ᱡᱚᱦᱟᱨ ᱜᱮ ᱥᱟᱱᱟᱢ ᱠᱚ ᱛᱟᱵᱚᱱ, ᱫᱟᱫᱟ ᱢᱟᱨᱰᱤ ᱤᱭᱩᱴᱩᱵᱽ ᱪᱮᱱᱮᱞ ᱯᱟᱦᱴᱟ ᱥᱮᱫ ᱠᱷᱚᱱᱟᱜ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ ᱦᱟᱸᱜ, ᱱᱤᱛᱚᱜ ᱫᱚ ᱵᱟᱹᱫᱽ ᱥᱮᱫ ᱨᱮ ᱦᱮᱡ ᱦᱩᱭ ᱠᱟᱱᱟ᱾ ᱛᱮᱦᱮᱧ ᱦᱚᱸ ᱫᱚ ᱥᱮᱛᱟᱜ ᱠᱟᱱ ᱛᱟᱵᱚᱱᱟ ᱦᱟᱸᱜ, ᱛᱚ ᱴᱟᱭᱤᱢ ᱚᱠᱛᱚ ᱦᱩᱭᱩᱜ ᱠᱟᱱᱟ 9 ᱵᱟᱡᱟ᱾ ᱟᱨ 9 ᱵᱟᱡᱟ ᱨᱮ ᱱᱤᱛᱚᱜ ᱦᱟᱸᱜ ᱵᱟᱹᱫᱽ ᱥᱮᱫ ᱥᱮᱴᱮᱨ ᱠᱟᱱᱟ᱾ ᱟᱨ ᱦᱟᱱᱛᱮ ᱯᱮ ᱧᱮᱞ ᱫᱟᱲᱮᱭᱟᱜ ᱠᱟᱱᱟ, ᱯᱟᱹᱪᱷᱞᱟᱹ ᱥᱮᱫ ᱦᱟᱸᱜ ᱠᱟᱹᱢᱤ ᱠᱚ ᱯᱩᱨᱟᱹ ᱠᱚ ᱪᱷᱩᱴᱟᱹᱣ ᱟᱠᱟᱱ ᱛᱟᱵᱚᱱᱟ ᱦᱟᱸᱜ, ᱯᱩᱨᱟᱹ ᱡᱳᱨᱥᱳᱨ ᱠᱟᱹᱢᱤ ᱦᱟᱸᱜ᱾ ᱟᱨ ᱱᱚᱛᱮ ᱵᱟᱹᱦᱩ ᱦᱚᱸ ᱢᱮᱱᱟᱭᱟ, ᱟᱨ ᱤᱧ ᱱᱟᱦᱟᱜ ᱱᱤᱛᱚᱜ ᱚᱱᱟ ᱵᱩᱥᱩᱵ ᱤᱧ ᱟᱹᱜᱩ ᱠᱮᱜᱼᱟ, ᱠᱚᱴᱟ ᱦᱩᱭᱩᱜᱼᱟ, ᱚᱱᱟ ᱪᱷᱚᱸᱴ ᱯᱟᱹᱨᱤ ᱵᱮᱱᱟᱣ ᱦᱩᱭᱩᱜᱼᱟ ᱱᱟᱦᱟᱜ ᱚᱠᱟ ᱞᱮᱠᱟ᱾ ᱟᱨ ᱱᱚᱜᱼᱚᱭ ᱛᱮᱦᱮᱧ ᱜᱟᱯᱟ ᱫᱚ ᱦᱟᱸᱜ ᱱᱚᱜᱼᱚᱭ ᱵᱟᱹᱫᱽ ᱨᱮᱜᱮ ᱦᱩᱲᱩ ᱨᱟᱠᱟᱵ ᱠᱚ ᱠᱟᱹᱢᱤ ᱜᱮ ᱢᱮᱱᱟᱜᱼᱟ ᱦᱟᱸᱜ, ᱦᱮᱸ ᱥᱮ, ᱱᱤᱭᱟᱹ ᱵᱟᱨᱥᱤᱧ ᱜᱟᱱ ᱫᱚ ᱱᱟᱦᱟᱜ ᱛᱟᱵᱚᱱ᱾ ᱴᱷᱤᱠ ᱜᱮᱭᱟ, ᱦᱟᱯᱮ ᱚᱸᱰᱮ ᱢᱟᱲᱟᱝ ᱪᱟᱞᱟᱣ ᱦᱩᱭ ᱞᱮᱱᱜᱮ, ᱱᱚᱜᱼᱚᱭ ᱞᱚᱦᱚᱫ ᱟᱹᱜᱩᱭᱟ ᱯᱩᱠᱷᱨᱤ ᱠᱷᱚᱱᱟᱜ ᱥᱮ ᱟᱦᱟᱨ ᱠᱷᱚᱱᱟᱜ, ᱟᱨ ᱚᱱᱟ ᱡᱚᱵᱮ ᱟᱹᱜᱩ ᱠᱟᱛᱮᱫ ᱱᱤᱛᱚᱜ ᱫᱚ ᱦᱟᱸᱜ ᱪᱷᱚᱸᱴ ᱵᱮᱱᱟᱣ ᱦᱩᱭᱩᱜᱼᱟ᱾ ᱟᱞᱮ ᱥᱮᱫ ᱫᱚ ᱚᱠᱟ ᱞᱮᱠᱟ ᱪᱷᱚᱸᱴ ᱞᱮ ᱵᱮᱱᱟᱣᱟ, ᱤᱧ ᱫᱮᱠᱷᱟᱣ ᱟᱯᱮᱭᱟ ᱦᱟᱸᱜ᱾ ᱢᱟ, ᱢᱟ, ᱯᱩᱨᱟᱹ ᱛᱚᱞ ᱢᱮ, ᱛᱚᱞ ᱢᱮ᱾ ᱱᱚᱜᱼᱚᱭ ᱛᱟᱵᱚᱱ ᱧᱮᱞ ᱯᱮ, ᱱᱚᱜᱼᱚᱭ ᱵᱩᱥᱩᱵ ᱤᱧ ᱥᱟᱵ ᱟᱠᱟᱫᱼᱟ, ᱪᱷᱚᱸᱴ ᱵᱮᱱᱟᱣ ᱦᱩᱭᱩᱜᱼᱟ ᱦᱟᱸᱜ᱾ ᱱᱚᱣᱟ ᱫᱚ ᱱᱟᱦᱟᱜ ᱵᱟᱨ ᱫᱷᱟᱨᱮ ᱦᱩᱭᱩᱜᱼᱟ, ᱴᱷᱤᱠ ᱜᱮᱭᱟ ᱯᱮ᱾ 3000 ᱱᱚᱝᱠᱟ ᱠᱮᱜᱼᱟ, ᱱᱚᱝᱠᱟ ᱠᱮᱜᱼᱟ, ᱤᱱᱠᱟᱹᱭᱮᱫᱟ᱾ ᱟᱨ ᱱᱩᱭ ᱫᱚ ᱱᱟᱛᱮ ᱠᱮᱫᱮᱭᱟ, ᱱᱩᱭ ᱫᱚ ᱱᱟᱛᱮ ᱠᱮᱫᱮᱭᱟ᱾ ᱟᱨᱮᱢ ᱚᱨ ᱠᱮᱜᱼᱟ, ᱱᱚᱜᱼᱚᱭ ᱩᱱᱟᱹᱜ ᱤᱧ ᱚᱨ ᱠᱟᱜᱼᱟ, ᱛᱚᱯᱟᱜ ᱵᱟᱭ ᱛᱚᱯᱟᱜᱚᱜᱼᱟ᱾ ᱛᱚ ᱵᱮᱱᱟᱣ ᱢᱮ ᱢᱟ᱾ ᱟᱨ ᱱᱚᱜᱼᱚᱭ ᱱᱩᱱᱟᱹᱜ ᱰᱷᱮᱨᱤᱧ ᱵᱮᱱᱟᱣ ᱠᱮᱫ ᱛᱟᱵᱚᱱᱟ ᱪᱷᱚᱴ ᱱᱟᱜ᱾ ᱦᱮᱸ᱾ ᱟᱪᱪᱷᱟ᱾ ᱢᱟ ᱦᱟᱲᱟᱢ ᱞᱟᱹᱭ ᱛᱟᱞᱟᱝ ᱢᱮ ᱠᱷᱚᱵᱚᱨ ᱠᱚ᱾ ᱰᱟᱝᱨᱤ ᱜᱩᱯᱤᱢ ᱦᱮᱡ ᱠᱟᱱ ᱛᱟᱞᱟᱝᱟ? ᱦᱟᱺᱰᱤ ᱠᱟᱹᱴᱤᱡ ᱞᱟᱝ ᱧᱩ ᱞᱮᱜᱮ᱾ ᱦᱟᱺᱰᱤ? ᱦᱳᱭ᱾ ᱴᱷᱤᱠ ᱜᱮᱭᱟ, ᱢᱟ ᱩᱰᱩᱠ ᱛᱟᱞᱟᱝ ᱢᱮ, ᱧᱩᱭᱟᱞᱟᱝ᱾ ᱟᱹᱰᱤ ᱟᱸᱴ ᱜᱮ ᱥᱤᱛᱩᱝ ᱮᱫ ᱫᱚᱭ᱾ ᱠᱷᱤᱫᱟᱹ ᱡᱚᱱᱚᱜ ᱢᱮ᱾ ᱵᱟᱯᱟ, ᱱᱚᱣᱟ ᱥᱤᱛᱩᱝ ᱪᱮᱫ ᱠᱟᱱᱟ ᱭᱟ? ᱦᱮᱸ, ᱯᱟᱹᱦᱤᱞ ᱫᱚ ᱯᱩᱨᱟᱹ ᱥᱮ? ᱦᱮᱸ᱾ ᱟᱹᱰᱤ ᱟᱸᱴ ᱯᱟᱹᱦᱤᱞ ᱫᱚ ᱥᱤᱛᱩᱝ ᱛᱟᱦᱮᱱᱟ᱾ ᱱᱚᱣᱟ ᱫᱚ ᱱᱤᱛ ᱫᱚ ᱡᱤᱞᱤᱫ ᱵᱮᱲᱟᱢ ᱧᱮᱞ ᱠᱚᱜᱼᱟ ᱦᱩᱱᱟᱹᱝ ᱨᱤᱢᱤᱞ᱾ ᱨᱤᱢᱤᱞ, ᱦᱮᱸ? ᱱᱤᱛᱚᱜ ᱤᱱᱠᱟᱹ ᱱᱟᱥᱮ ᱱᱟᱥᱮ ᱧᱮᱞᱚᱜ ᱠᱟᱱᱟ᱾ ᱦᱟᱹᱱᱤ ᱫᱚ ᱫᱷᱟᱱ ᱵᱷᱤᱛᱨᱟ, ᱯᱟᱛ ᱠᱮᱨᱤ ᱠᱚ᱾ ᱟᱨ ᱱᱤᱛᱚᱜ ᱯᱮ ᱧᱮᱞ ᱫᱟᱲᱮᱭᱟᱜ ᱠᱟᱱ ᱛᱟᱵᱚᱱᱟ, ᱟᱨ ᱱᱤᱛᱚᱜ ᱫᱚ ᱦᱟᱸᱜ ᱞᱤᱧ ᱪᱟᱞᱟᱜ ᱠᱟᱱᱟ ᱜᱷᱟᱴᱥᱤᱞᱟᱹ ᱠᱚᱞᱮᱡᱽ ᱥᱮᱫ᱾ ᱛᱚ ᱱᱚᱜᱼᱚᱭ ᱦᱟᱸᱜ ᱟᱞᱮ ᱨᱳᱰ ᱛᱮᱜᱮ, ᱟᱨ ᱱᱚᱛᱮ ᱥᱮᱴᱮᱨ ᱦᱩᱭᱱᱟ᱾ ᱥᱮᱴᱮᱨ ᱵᱟᱲᱟ ᱠᱟᱛᱮ ᱛᱤᱸᱜᱩ ᱵᱟᱲᱟ ᱟᱠᱟᱱ ᱛᱟᱵᱚᱱᱟ ᱦᱟᱸᱜ, ᱫᱮᱠᱷᱟᱣ ᱟᱯᱮ ᱛᱤᱸᱜᱩ ᱵᱟᱲᱟ ᱠᱟᱛᱮ᱾ ᱛᱚ ᱱᱤᱛᱚᱜ ᱪᱟᱞᱟᱣ ᱦᱩᱭᱱᱟ, ᱟᱨ ᱡᱚᱴᱟᱣ ᱠᱚ ᱧᱟᱢ ᱠᱮᱫ ᱠᱚᱣᱟ ᱠᱚᱞᱮᱡᱽ ᱨᱮ, ᱟᱨ ᱤᱱᱟᱹ ᱯᱚᱨᱮ ᱫᱟᱬᱟ ᱦᱩᱭᱱᱟ᱾ ᱟᱨ ᱠᱚᱞᱮᱡᱽ ᱨᱮᱫᱚ ᱮᱰᱢᱤᱥᱚᱱ ᱪᱟᱞᱟᱜ ᱠᱟᱱ ᱛᱟᱦᱮᱱᱟ ᱤᱱᱴᱟᱨᱢᱤᱰᱤᱭᱮᱴ ᱠᱚᱣᱟᱜ᱾ ᱛᱚ ᱟᱨ ᱱᱤᱛᱚᱜ ᱫᱚ ᱯᱷᱤᱞᱦᱟᱞ ᱪᱟᱞᱟᱜ ᱠᱟᱱᱟ ᱦᱟᱸᱜ ᱤᱭᱩᱡᱤ ᱠᱚᱣᱟᱜ ᱦᱚᱸ ᱚᱱᱞᱟᱭᱤᱱ ᱪᱟᱞᱟᱣ ᱟᱠᱟᱱᱟ᱾ ᱛᱚ ᱚᱱᱞᱟᱭᱤᱱ ᱫᱚ 15 ᱛᱟᱹᱨᱤᱠᱷ ᱞᱟᱥᱴ ᱰᱮᱴ, ᱡᱟᱦᱟᱸᱭ ᱠᱚ ᱚᱱᱞᱟᱭᱤᱱ